ᱥᱟᱱᱟᱢ ᱜᱟᱛᱮ ᱠᱚ ᱡᱚᱦᱟᱨ, ᱟᱨ ᱤᱧ ᱛᱮᱦᱮᱧ ᱰᱟᱝᱨᱤ ᱜᱩᱯᱤᱧ ᱪᱟᱞᱟᱜ ᱠᱟᱱᱟ᱾ ᱛᱚ ᱭᱟᱨ, ᱟᱹᱰᱤ ᱥᱟᱺᱜᱤᱧ ᱵᱤᱨ ᱥᱮᱫ ᱞᱮ ᱟᱹᱜᱩ ᱟᱠᱟᱫ ᱠᱚᱣᱟ, ᱟᱞᱮ ᱫᱚ ᱵᱟᱝ, ᱟᱹᱜᱩ ᱟᱠᱟᱫ ᱠᱚ ᱛᱟᱞᱮᱭᱟ ᱠᱚ᱾ ᱛᱚ ᱱᱤᱛᱚᱜ ᱩᱱᱠᱩ ᱜᱮᱧ ᱯᱟᱸᱡᱟᱭᱮᱫ ᱠᱚᱣᱟ, ᱚᱠᱟ ᱥᱮᱫ ᱠᱚ ᱤᱫᱤ ᱟᱠᱟᱫ ᱠᱚᱣᱟ᱾ ᱛᱚ ᱫᱮᱞᱟᱢ ᱵᱷᱤᱰᱤᱭᱳ ᱨᱮᱜᱮ ᱛᱟᱦᱮᱱᱚᱜ ᱯᱮ, ᱩᱫᱩᱜ ᱟᱯᱮ ᱦᱟᱸᱜ ᱞᱟᱦᱟ ᱥᱮᱫ᱾ ᱜᱟᱹᱭ ᱯᱟᱸᱡᱟ ᱯᱟᱸᱡᱟ ᱛᱮ ᱢᱩᱪᱟᱹᱫ ᱨᱮ ᱟᱹᱠᱷᱨᱤᱧ ᱧᱟᱢ ᱠᱮᱫ ᱠᱚᱜᱮ ᱜᱟᱹᱭ᱾ ᱩᱱᱠᱩ ᱚᱱᱟ ᱠᱚᱥᱮᱫ ᱧᱮᱞ ᱠᱚ ᱯᱮ ᱦᱟᱸᱜ, ᱫᱮᱞᱟ ᱜᱟᱹᱭ ᱴᱷᱮᱱ ᱜᱮ ᱥᱮᱴᱮᱨ ᱞᱮᱱ ᱜᱮ᱾ ᱟᱨ ᱜᱟᱹᱭ ᱧᱮᱞ ᱠᱚᱯᱮ ᱦᱟᱸᱜ, ᱩᱱᱠᱩ ᱚᱱᱟ ᱠᱚᱨᱮ ᱠᱚ ᱟᱹᱛᱤᱧᱮᱫ ᱛᱟᱞᱮᱭᱟ᱾ ᱚᱱᱟ ᱠᱚᱨᱮ ᱟᱨ ᱜᱟᱹᱭ ᱠᱚ ᱟᱹᱛᱤᱧᱮᱫ ᱛᱟᱞᱮᱭᱟ᱾ ᱟᱨ ᱦᱟᱱᱮ ᱦᱟᱱᱛᱮ ᱨᱮ ᱫᱤᱫᱤ ᱵᱟᱯᱮ ᱧᱮᱞ ᱧᱟᱢ ᱫᱟᱲᱮᱭᱟᱭ ᱠᱟᱱ ᱠᱷᱟᱡ ᱫᱚ ᱛᱟᱭᱚᱢ ᱛᱮ ᱩᱫᱩᱜ ᱯᱮᱭᱟ᱾ ᱚᱱᱟ ᱠᱚ ᱛᱮᱜᱮ ᱠᱚ ᱟᱹᱛᱤᱧ ᱵᱟᱲᱟᱭᱮᱫ ᱛᱟᱞᱮᱭᱟ᱾ ᱱᱚᱝᱠᱟ ᱚᱱᱟ ᱠᱚᱨᱮ ᱜᱟᱹᱭ ᱢᱮᱨᱚᱢ ᱢᱮᱱᱟᱜ ᱠᱚᱣᱟ, ᱵᱟᱱᱟ ᱦᱟᱱᱛᱮ ᱫᱚ ᱢᱮᱨᱚᱢ, ᱜᱟᱹᱭ ᱠᱚ᱾ ᱛᱚ ᱭᱟᱨ ᱜᱟᱛᱮ ᱠᱚ, ᱜᱟᱹᱭ ᱠᱚᱴᱷᱮᱱ ᱧᱟᱯᱟᱢ ᱦᱚᱪᱚ ᱠᱮᱫ ᱯᱮ᱾ ᱟᱨ ᱫᱮᱞᱟ ᱱᱤᱛᱚᱜ ᱫᱚ ᱫᱤᱫᱤ ᱛᱟᱹᱠᱤᱱ ᱚᱸᱰᱮ ᱠᱤᱱ ᱫᱩᱲᱩᱵ ᱠᱟᱱᱟ, ᱩᱱᱠᱤᱱ ᱴᱷᱮᱱ ᱯᱟᱹᱨᱤ ᱫᱮᱞᱟ ᱧᱟᱯᱟᱢ ᱦᱚᱪᱚᱭᱮᱫ ᱯᱮᱭᱟᱹᱧ ᱩᱱᱠᱤᱱ ᱴᱷᱮᱱ ᱯᱟᱹᱨᱤ᱾ ᱩᱱᱠᱤᱱ ᱚᱸᱰᱮ ᱧᱮᱞ ᱠᱤᱱ ᱯᱮ ᱠᱤᱱ ᱫᱩᱲᱩᱵ ᱠᱟᱱᱟ᱾ ᱟᱨ ᱩᱱᱤ ᱫᱟᱫᱟ ᱫᱚ ᱯᱩᱴᱠᱟᱹᱭ ᱯᱟᱸᱡᱟᱭᱮᱫ ᱠᱚ ᱛᱟᱞᱮᱭᱟ ᱩᱱᱤ᱾ ᱛᱚ ᱭᱟᱨ, ᱱᱤᱛᱚᱜ ᱫᱚ ᱱᱚᱸᱰᱮ ᱜᱮᱞᱮ ᱫᱩᱲᱩᱵ ᱠᱚᱜ ᱞᱟᱹᱜᱤᱫ ᱡᱚᱛᱚ ᱠᱚ᱾ ᱟᱞᱮ ᱢᱟ ᱚᱱᱮ ᱚᱱᱠᱟ ᱞᱮ ᱫᱩᱲᱩᱵ ᱵᱟᱲᱟᱭ ᱠᱟᱱ, ᱟᱨ ᱦᱟᱱᱛᱮ ᱠᱷᱚᱱ ᱦᱚᱯᱚᱱ ᱟᱭᱳ ᱩᱵ ᱮ ᱦᱟᱞᱟᱝ ᱟᱹᱜᱩ ᱠᱮᱫᱟ᱾ ᱟᱨ ᱟᱸᱡᱚᱢ ᱯᱮ ᱪᱮᱫ ᱮ ᱞᱟᱹᱭᱫᱟ᱾ ᱟᱨ ᱱᱤᱛᱚᱜ ᱡᱚᱛᱚ ᱰᱟᱝᱨᱤ ᱞᱟᱜᱟ ᱥᱟᱢᱴᱟᱣ ᱵᱟᱲᱟ ᱠᱟᱛᱮ ᱚᱲᱟᱜ ᱞᱮ ᱤᱫᱤᱭᱮᱫ ᱠᱚᱣᱟ᱾ ᱟᱨ ᱧᱮᱞ ᱫᱟᱲᱮᱭᱟᱜ ᱠᱟᱱᱟ ᱯᱮ ᱭᱟᱨ, ᱚᱲᱟᱜ ᱟᱹᱜᱩ ᱟᱹᱜᱩ ᱛᱮᱜᱮ ᱫᱟᱜ ᱮ ᱛᱤᱭᱳᱜ ᱠᱮᱫ ᱞᱮᱭᱟᱭ᱾ ᱱᱚᱣᱟ ᱫᱟᱜ ᱫᱟᱜ ᱜᱮᱞᱮ ᱞᱟᱜᱟ ᱤᱫᱤᱭᱮᱫ ᱠᱚᱣᱟ ᱚᱲᱟᱜ᱾ ᱯᱷᱤᱨ ᱵᱚᱱ ᱧᱟᱯᱟᱢᱟ ᱮᱴᱟᱜ ᱵᱷᱤᱰᱤᱭᱳ ᱨᱮ᱾ ᱥᱟᱱᱟᱢ ᱠᱚ ᱡᱚᱦᱟᱨ ᱟᱨ ᱱᱟᱯᱟᱭ ᱛᱮ ᱛᱟᱦᱮᱱ ᱛᱟᱵᱚᱱ ᱯᱮ᱾